ᱦᱮᱞᱳ ᱮᱵᱷᱨᱤᱣᱟᱱ, ᱟᱯᱮ ᱡᱚᱛᱚ ᱠᱚᱜᱮ ᱡᱚᱦᱟᱨ᱾ ᱟᱵᱷᱟ ᱠᱟᱨᱰ, ᱱᱤᱛᱚᱜ ᱱᱚᱣᱟ ᱱᱤᱭᱩᱡᱽ ᱫᱚ ᱴᱨᱮᱱᱰ ᱨᱮ ᱢᱮᱱᱟᱜᱼᱟ᱾ ᱱᱤᱛᱚᱜ ᱦᱟᱨᱮᱠ ᱡᱟᱭᱜᱟ ᱨᱮ ᱟᱵᱷᱟ ᱠᱟᱨᱰ ᱵᱮᱱᱟᱜ ᱠᱟᱱᱟ, ᱭᱟ ᱛᱚ ᱵᱮᱱᱟᱣ ᱪᱩᱠᱟᱹᱣ ᱮᱱᱟ᱾ ᱜᱟᱛᱮ ᱠᱚ, ᱟᱹᱠᱷᱤᱨ ᱱᱚᱣᱟ ᱟᱵᱷᱟ ᱠᱟᱨᱰ ᱫᱚ ᱪᱮᱫ ᱠᱟᱱᱟ, ᱪᱮᱫ ᱠᱷᱟᱹᱛᱤᱨ ᱛᱮ ᱵᱮᱱᱟᱜ ᱠᱟᱱᱟ, ᱱᱚᱣᱟ ᱨᱮᱱᱟᱜ ᱯᱷᱟᱭᱫᱟ ᱥᱮ ᱱᱚᱣᱟ ᱨᱮᱱᱟᱜ ᱱᱩᱠᱥᱟᱱ ᱪᱮᱫ ᱢᱮᱱᱟᱜᱼᱟ, ᱡᱚᱛᱚᱣᱟᱜ ᱡᱟᱱᱠᱟᱨᱤ ᱵᱚᱱ ᱵᱟᱲᱟᱭ ᱛᱟᱦᱮᱱᱟ ᱱᱚᱣᱟ ᱵᱷᱤᱰᱤᱭᱳ ᱨᱮ᱾ ᱢᱩᱪᱟᱹᱫ ᱦᱟᱹᱵᱤᱡ ᱵᱟᱱᱟ ᱦᱚᱲ ᱯᱮ ᱛᱟᱦᱮᱱ ᱛᱟᱵᱚᱱᱟ᱾ ᱟᱵᱷᱟ ᱠᱟᱨᱰ ᱫᱚ ᱥᱤᱨᱤᱯ ᱟᱵᱚᱣᱟᱜ ᱡᱷᱟᱲᱠᱷᱚᱸᱰ ᱨᱟᱡᱽ ᱢᱚᱛᱚ ᱫᱚ ᱵᱟᱝ, ᱥᱤᱨᱤᱯ ᱟᱵᱚᱣᱟᱜ ᱰᱤᱥᱴᱨᱤᱠᱴ ᱢᱚᱛᱚ ᱫᱚ ᱵᱟᱝ, ᱯᱩᱨᱟᱹ ᱵᱷᱟᱨᱚᱛ ᱨᱮ ᱟᱵᱷᱟ ᱠᱟᱨᱰ ᱫᱚ ᱱᱤᱛᱚᱜ ᱵᱮᱱᱟᱜ ᱠᱟᱱᱟ᱾ ᱟᱨ ᱟᱵᱷᱟ ᱠᱟᱨᱰ ᱫᱚ ᱚᱠᱚᱭ ᱚᱠᱚᱭᱟᱜ ᱵᱮᱱᱟᱜᱼᱟ, ᱱᱚᱣᱟ ᱦᱚᱸ ᱛᱮᱦᱮᱧᱟᱜ ᱱᱚᱣᱟ ᱵᱷᱤᱰᱤᱭᱳ ᱨᱮᱵᱚᱱ ᱵᱟᱲᱟᱭᱟ᱾ ᱟᱵᱷᱟ ᱠᱟᱨᱰ ᱫᱚ ᱡᱟᱦᱟᱸ ᱛᱤᱱᱟᱹᱜ ᱜᱮ ᱟᱵᱚ ᱵᱷᱟᱨᱚᱛ ᱫᱮᱥ ᱨᱮ ᱱᱟᱜᱚᱨᱤᱠ ᱢᱮᱱᱟᱜ ᱠᱚᱣᱟ ᱥᱮ ᱡᱷᱟᱲᱠᱷᱚᱸᱰ ᱨᱮ ᱡᱟᱦᱟᱸ ᱛᱤᱱᱟᱹᱜ ᱡᱷᱟᱲᱠᱷᱚᱸᱰ ᱵᱟᱥᱤ ᱢᱮᱱᱟᱜ ᱵᱚᱱᱟ, ᱡᱚᱛᱚ ᱦᱚᱲᱟᱜ ᱜᱮ ᱨᱤᱠᱣᱟᱭᱟᱨᱰ ᱢᱮᱱᱟᱜᱼᱟ, ᱡᱚᱛᱚ ᱦᱚᱲᱟᱜ ᱜᱮ ᱡᱟᱹᱨᱩᱨᱚᱛ ᱢᱮᱱᱟᱜᱼᱟ ᱟᱵᱷᱟ ᱠᱟᱨᱰ ᱨᱮᱱᱟᱜ ᱫᱚ᱾ ᱛᱚ ᱟᱵᱷᱟ ᱠᱟᱨᱰ ᱫᱚ ᱟᱹᱠᱷᱤᱨ ᱪᱮᱫ ᱠᱟᱱᱟ? ᱟᱵᱷᱟ ᱠᱟᱨᱰ ᱫᱚ ᱢᱤᱫᱴᱮᱡ ᱚᱱᱠᱟᱱᱟᱜ ᱠᱟᱨᱰ ᱠᱟᱱᱟ ᱡᱟᱦᱟᱸ ᱨᱮ ᱟᱵᱚᱣᱟᱜ ᱦᱮᱞᱛᱷ ᱨᱮᱱᱟᱜ ᱨᱮᱠᱚᱨᱰ ᱛᱟᱦᱮᱱᱟ᱾ ᱟᱜᱟᱨ ᱥᱚᱨᱴ ᱠᱟᱴ ᱨᱮ ᱵᱩᱡᱷᱟᱹᱣ ᱨᱮᱱᱟᱜ ᱵᱚᱱ ᱠᱳᱥᱤᱥ ᱠᱷᱟᱱ, ᱢᱤᱫᱴᱮᱡ ᱦᱚᱲ ᱟᱡ ᱡᱟᱦᱟᱸ ᱰᱚᱠᱴᱚᱨ ᱴᱷᱮᱡ ᱤᱞᱟᱡᱚᱜ ᱠᱟᱱᱟ, ᱡᱟᱦᱟᱱᱟᱜ ᱵᱤᱢᱟᱨᱤ, ᱢᱟᱞᱮᱨᱤᱭᱟ, ᱴᱟᱭᱯᱷᱚᱭᱮᱰ, ᱡᱟᱦᱟᱱᱟᱜ ᱜᱮ ᱧᱟᱢ ᱠᱮᱫᱮᱭᱟ ᱥᱮ ᱢᱟᱨᱟᱝ ᱵᱤᱢᱟᱨᱤ ᱧᱟᱢ ᱠᱮᱫᱮᱭᱟ, ᱛᱚ ᱚᱱᱟ ᱨᱮᱱᱟᱜ ᱢᱤᱫᱴᱮᱡ ᱯᱟᱹᱨᱪᱤ ᱠᱚ ᱮᱢᱟᱵᱚᱱ ᱠᱟᱱᱟ᱾ ᱚᱱᱟ ᱯᱟᱹᱨᱪᱤ ᱟᱵᱚ ᱪᱮᱫ ᱵᱚᱱ ᱪᱤᱠᱟᱹᱭᱮᱫᱟ? ᱢᱤᱫᱴᱮᱡ ᱡᱷᱚᱞᱟ ᱪᱮ ᱯᱞᱟᱥᱴᱤᱠ ᱨᱮ ᱫᱚᱦᱚ ᱠᱟᱛᱮ ᱵᱚᱱ ᱫᱚᱦᱚ ᱠᱟᱜ ᱠᱟᱱᱟ, ᱫᱚᱦᱚ ᱡᱟᱨᱣᱟ ᱠᱟᱜ ᱠᱟᱱᱟ᱾ ᱛᱚ ᱱᱤᱛᱚᱜ ᱡᱟᱦᱟᱸ ᱨᱮ ᱟᱨᱦᱚᱸ ᱰᱚᱠᱴᱚᱨ ᱴᱷᱮᱡ ᱩᱫᱩᱜᱚᱜ ᱮᱢ ᱪᱟᱞᱟᱜᱼᱟ, ᱛᱚ ᱡᱚᱛᱚ ᱨᱤᱯᱳᱨᱴ ᱤᱫᱤ ᱠᱟᱛᱮ ᱪᱟᱞᱟᱜ ᱦᱩᱭᱩᱜ ᱛᱟᱢᱟ᱾ ᱞᱮᱠᱤᱱ ᱟᱜᱟᱨ ᱟᱵᱷᱟ ᱠᱟᱨᱰ ᱮᱢ ᱵᱮᱱᱟᱣ ᱠᱮᱫᱟ ᱢᱮᱱᱠᱷᱟᱱ, ᱛᱚ ᱚᱱᱟ ᱡᱷᱟᱸᱡᱷᱟᱴ ᱫᱚ ᱪᱟᱵᱟᱭᱮᱱ ᱛᱟᱢᱟ᱾ ᱦᱚᱥᱯᱤᱴᱟᱞ ᱨᱮ ᱡᱟᱦᱟᱸ ᱞᱟᱢᱵᱟ ᱞᱟᱢᱵᱟ ᱞᱟᱭᱤᱱ ᱞᱟᱜᱟᱜ ᱦᱩᱭᱩᱜ ᱠᱟᱱᱟ, ᱚᱱᱟ ᱡᱷᱟᱸᱡᱷᱟᱴ ᱠᱷᱚᱱ ᱪᱷᱩᱴᱠᱟᱨᱟ ᱵᱚᱱ ᱧᱟᱢᱟ᱾ ᱱᱚᱣᱟ ᱨᱮ ᱡᱟᱦᱟᱸ ᱛᱤᱱᱟᱹᱜ ᱜᱮ ᱟᱵᱚ ᱦᱮᱞᱛᱷ ᱨᱮᱱᱟᱜ ᱨᱮᱠᱚᱨᱰ ᱛᱟᱦᱮᱱᱟ, ᱡᱟᱦᱟᱸ ᱛᱤᱱᱟᱹᱜ ᱡᱮ ᱵᱚᱱ ᱢᱮᱱ ᱫᱟᱲᱮᱭᱟᱜᱼᱟ, ᱱᱚᱣᱟ ᱫᱚ ᱢᱤᱫᱴᱮᱱ ᱚᱱᱠᱟᱱᱟᱜ ᱡᱷᱚᱞᱟ ᱠᱟᱱᱟ, ᱚᱱᱠᱟᱱᱟᱜ ᱡᱷᱚᱞᱟ ᱠᱟᱱᱟ ᱡᱟᱦᱟᱸ ᱨᱮ ᱡᱟᱦᱟᱸ ᱛᱤᱱᱟᱹᱜ ᱜᱮ ᱟᱢᱮᱢ ᱨᱟᱱ ᱠᱟᱱᱟ, ᱡᱟᱦᱟᱸ ᱡᱟᱭᱜᱟ ᱨᱮᱜᱮ ᱟᱢᱟᱜ ᱦᱮᱞᱛᱷ ᱨᱮᱱᱟᱜ ᱪᱮᱫ ᱨᱮᱠᱚᱨᱰ ᱢᱮᱱᱟᱜᱼᱟ, ᱡᱮᱥᱮ ᱵᱞᱟᱰ ᱜᱨᱩᱯ ᱦᱩᱭᱱᱟ ᱟᱢᱟᱜ, ᱩᱥᱠᱮ ᱵᱟᱫ ᱟᱢᱟᱜ ᱛᱤᱱᱟᱹᱜ ᱦᱮᱢᱳᱜᱞᱳᱵᱤᱱ ᱛᱟᱦᱮᱸ ᱞᱮᱱᱟ ᱯᱤᱪᱷᱞᱮ ᱢᱟᱹᱦᱱᱟᱹ, ᱦᱟᱨᱮᱠ ᱪᱤᱡᱽ ᱨᱮᱠᱚᱨᱰ ᱡᱟᱦᱟᱸ ᱟᱵᱚ ᱵᱚᱱ ᱪᱮᱠᱚᱜᱼᱟ, ᱚᱱᱟ ᱨᱮᱠᱚᱨᱰ ᱟᱵᱚᱣᱟᱜ ᱟᱵᱷᱟ ᱠᱟᱨᱰ ᱨᱮ ᱥᱴᱳᱨ ᱛᱟᱦᱮᱱᱟ᱾ ᱢᱮᱱ ᱫᱟᱲᱮᱭᱟᱜᱼᱟ ᱵᱚᱱ ᱟᱵᱷᱟ ᱠᱟᱨᱰ ᱫᱚ ᱟᱭᱢᱟ ᱜᱟᱱ ᱚᱱᱠᱟ ᱦᱚᱲ ᱢᱮᱱᱟᱜ ᱵᱚᱱᱟ ᱡᱟᱦᱟᱸ ᱫᱚ ᱵᱟᱵᱚᱱ ᱵᱩᱡᱷᱟᱹᱣᱟ ᱡᱚᱛᱚ ᱪᱤᱡᱽ ᱫᱚ, ᱞᱮᱠᱤᱱ ᱥᱚᱨᱴ ᱠᱟᱴ ᱨᱮ ᱵᱩᱡᱷᱟᱹᱣ ᱛᱟᱵᱚᱱ ᱯᱮ, ᱱᱚᱣᱟ ᱫᱚ ᱢᱤᱫᱴᱮᱡ ᱚᱱᱠᱟᱱᱟᱜ ᱡᱷᱚᱞᱟ ᱠᱟᱱᱟ, ᱚᱱᱠᱟᱱᱟᱜ ᱯᱞᱟᱥᱴᱤᱠ ᱡᱷᱚᱞᱟ ᱠᱟᱱᱟ ᱡᱟᱦᱟᱸ ᱨᱮ ᱡᱚᱛᱚ ᱯᱩᱨᱡᱟᱹ ᱡᱟᱦᱟᱸ ᱛᱤᱱᱟᱹᱜ ᱰᱚᱠᱴᱚᱨ ᱴᱷᱮᱱ ᱵᱚᱱ ᱪᱮᱠ ᱠᱟᱱᱟ, ᱚᱱᱟ ᱟᱵᱷᱟ ᱠᱟᱨᱰ ᱨᱮ ᱛᱟᱦᱮᱱᱟ᱾ ᱡᱮᱭᱥᱮ ᱟᱵᱷᱟ ᱠᱟᱨᱰ ᱱᱟᱢᱵᱟᱨ ᱟᱜᱟᱨ ᱡᱟᱦᱟᱸᱭ ᱰᱚᱠᱴᱚᱨ ᱮ ᱰᱟᱞᱟᱣᱟ, ᱢᱮᱱᱠᱷᱟᱱ ᱫᱚ ᱟᱢᱟᱜ ᱡᱚᱛᱚ ᱨᱮᱠᱚᱨᱰ ᱯᱟᱛᱟ ᱪᱟᱞᱟᱜᱼᱟ ᱠᱤ ᱟᱢ ᱯᱤᱪᱷᱞᱮ 1 ᱥᱟᱞ ᱨᱮᱢ ᱪᱮᱠᱟ ᱞᱮᱱᱟ, ᱚᱠᱟᱨᱮᱢ ᱤᱞᱟᱡᱽ ᱞᱮᱱᱟ, ᱪᱮᱫ ᱵᱤᱢᱟᱨᱤ ᱦᱩᱭ ᱞᱮᱱᱟ ᱟᱢ ᱴᱷᱮᱡ, ᱭᱟ ᱡᱚᱛᱚ ᱪᱤᱡᱽ ᱨᱮᱠᱚᱨᱰ ᱟᱢ ᱟᱵᱷᱟ ᱠᱟᱨᱰ ᱨᱮᱢ ᱧᱟᱢ ᱫᱟᱲᱮᱭᱟᱜᱼᱟ᱾ ᱛᱚ ᱱᱚᱣᱟ ᱠᱟᱱ ᱜᱮᱭᱟ ᱟᱵᱷᱟ ᱠᱟᱨᱰ ᱫᱚ? ᱛᱤᱦᱤᱧ ᱟᱵᱚᱣᱟᱜ ᱡᱟᱦᱟᱸ ᱛᱤᱱᱟᱹᱜ ᱜᱮ ᱵᱷᱟᱨᱚᱛ ᱨᱮᱱ ᱵᱷᱟᱨᱚᱛᱵᱟᱥᱤ ᱢᱮᱱᱟᱜ ᱵᱚᱱᱟ, ᱡᱷᱟᱲᱠᱷᱚᱸᱰ ᱨᱮᱱ ᱡᱷᱟᱲᱠᱷᱚᱸᱰᱵᱟᱥᱤ ᱢᱮᱱᱟᱜ ᱵᱚᱱᱟ, ᱡᱚᱛᱚ ᱦᱚᱲᱟᱜ ᱟᱵᱷᱟ ᱠᱟᱨᱰ ᱫᱚ ᱱᱤᱰ ᱢᱮᱱᱟᱜᱼᱟ, ᱡᱟᱹᱨᱩᱨᱟᱛ ᱢᱮᱱᱟᱜᱼᱟ᱾ ᱟᱨ ᱛᱤᱦᱤᱧ ᱟᱵᱚᱣᱟᱜ ᱡᱟᱦᱟᱸ ᱯᱚᱧᱪᱟᱭᱮᱛ ᱨᱮ ᱟᱭᱢᱟ ᱜᱟᱱ ᱚᱱᱠᱟᱱᱤᱡ ᱥᱚᱨᱠᱟᱨᱤ ᱠᱚᱨᱢᱪᱟᱨᱤ ᱦᱮᱡ ᱠᱟᱛᱮ ᱟᱵᱚ ᱟᱵᱷᱟ ᱠᱟᱨᱰ ᱠᱚ ᱵᱮᱱᱟᱣ ᱦᱚᱪᱚᱭᱮᱫ ᱵᱚᱱᱟ, ᱥᱮ ᱟᱵᱷᱟ ᱠᱟᱨᱰ ᱟᱵᱚᱣᱟᱜ ᱵᱚᱦᱚᱛ ᱡᱟᱫᱟ ᱤᱢᱯᱚᱨᱴᱮᱱᱴ ᱢᱮᱱᱟᱜᱼᱟ, ᱡᱟᱦᱟᱸ ᱣᱟᱡᱟᱦ ᱛᱮ ᱟᱵᱷᱟ ᱠᱟᱨᱰ ᱡᱟᱹᱨᱩᱨᱤ ᱜᱮᱭᱟ᱾ ᱟᱨ ᱡᱚᱛᱚ ᱦᱚᱲᱟᱜ ᱯᱚᱨᱤᱵᱟᱨ ᱨᱮ ᱡᱟᱦᱟᱸ ᱛᱤᱱᱟᱹᱜ ᱦᱚᱲ ᱜᱮ ᱢᱮᱱᱟᱜ ᱵᱚᱱ, ᱡᱚᱛᱚ ᱦᱚᱲᱟᱜ ᱱᱚᱣᱟ ᱟᱵᱷᱟ ᱠᱟᱨᱰ ᱫᱚ ᱡᱟᱹᱨᱩᱨᱟᱛ ᱯᱟᱲᱟᱜᱼᱟ᱾ ᱡᱟᱦᱟᱸᱭᱟᱜ ᱟᱫᱷᱟᱨ ᱠᱟᱨᱰ ᱢᱮᱱᱟᱜᱼᱟ, ᱩᱱᱤᱭᱟᱜ ᱟᱵᱷᱟ ᱠᱟᱨᱰ ᱦᱚᱸ ᱵᱮᱱᱟᱜᱼᱟ᱾ ᱜᱟᱛᱮ ᱠᱚ, ᱟᱵᱷᱟ ᱠᱟᱨᱰ ᱨᱮᱱᱟᱜ ᱡᱟᱦᱟᱸ ᱠᱟᱱᱮᱠᱥᱚᱱ ᱢᱮᱱᱟᱜᱼᱟ, ᱚᱱᱟ ᱫᱚ ᱟᱭᱩᱥᱢᱟᱱ ᱠᱟᱨᱰ ᱠᱷᱚᱱ ᱦᱚᱸ ᱢᱮᱱᱟᱜᱼᱟ᱾ ᱟᱭᱩᱥᱢᱟᱱ ᱠᱟᱨᱰ ᱡᱟᱦᱟᱸ ᱟᱵᱚ ᱵᱚᱱ ᱵᱮᱱᱟᱣ ᱠᱟᱜᱼᱟ, ᱥᱮ ᱟᱭᱢᱟ ᱜᱟᱱ ᱦᱚᱲᱟᱜ ᱵᱟᱝ ᱵᱮᱱᱟᱣ ᱠᱟᱱᱟ, ᱪᱮᱫ ᱞᱮᱠᱟᱛᱮ ᱵᱮᱱᱟᱜᱼᱟ, ᱚᱱᱟ ᱨᱮᱱᱟᱜ ᱰᱤᱴᱮᱞ ᱵᱷᱤᱰᱤᱭᱳ ᱟᱵᱚᱣᱟᱜ ᱪᱮᱱᱮᱞ ᱨᱮ ᱢᱮᱱᱟᱜᱼᱟ᱾ ᱪᱟᱞᱟᱣ ᱠᱟᱛᱮ ᱯᱮ ᱪᱮᱠ ᱫᱟᱲᱮ ᱛᱟᱵᱚᱱᱟ ᱯᱮ, ᱧᱮᱞ ᱫᱟᱲᱮ ᱛᱟᱵᱚᱱᱟ ᱯᱮ, ᱟᱨ ᱚᱱᱟ ᱵᱩᱡᱷᱟᱹᱣ ᱫᱟᱲᱮᱭᱟᱜ ᱯᱮ ᱠᱤ ᱟᱭᱩᱥᱢᱟᱱ ᱠᱟᱨᱰ ᱪᱮᱫ ᱞᱮᱠᱟᱛᱮ ᱵᱚᱱ ᱵᱮᱱᱟᱣ ᱫᱟᱲᱮᱭᱟᱜᱼᱟ ᱟᱨ ᱚᱱᱟ ᱨᱮᱱᱟᱜ ᱪᱮᱫ ᱪᱮᱫ ᱯᱷᱟᱭᱫᱟ ᱢᱮᱱᱟᱜᱼᱟ ᱚᱱᱟ᱾ ᱛᱚ ᱜᱟᱛᱮ ᱠᱚ, ᱟᱵᱚ ᱱᱤᱛᱚᱜ ᱟᱵᱷᱟ ᱠᱟᱨᱰ ᱡᱟᱦᱟᱸ ᱵᱮᱱᱟᱜ ᱠᱟᱱᱟ, ᱱᱚᱣᱟ ᱵᱟᱨᱮ ᱛᱮᱵᱚᱱ ᱵᱟᱲᱟᱭ ᱠᱮᱫᱟ ᱠᱤ ᱟᱵᱷᱟ ᱠᱟᱨᱰ ᱫᱚ ᱢᱤᱫᱴᱮᱡ ᱚᱱᱠᱟᱱᱟᱜ ᱡᱷᱚᱞᱟ ᱠᱟᱱᱟ, ᱡᱟᱦᱟᱸ ᱨᱮ ᱟᱵᱚᱣᱟᱜ ᱯᱟᱹᱨᱪᱤ ᱛᱟᱦᱮᱱᱟ, ᱰᱚᱠᱴᱚᱨᱟᱜ ᱯᱟᱹᱨᱪᱤ ᱛᱟᱦᱮᱱᱟ, ᱟᱨ ᱚᱱᱟ ᱟᱵᱚ ᱟᱵᱷᱟ ᱠᱟᱨᱰ ᱠᱮ ᱢᱟᱫᱷᱭᱚᱢ ᱛᱮᱵᱚᱱ ᱩᱫᱩᱜ ᱫᱟᱲᱮᱭᱟᱠᱚᱣᱟ᱾ ᱵᱟᱥ ᱱᱚᱣᱟ ᱜᱮ, ᱟᱨ ᱵᱟᱠᱤ ᱠᱩᱪ ᱪᱮᱫ ᱦᱚᱸ ᱱᱚᱣᱟ ᱨᱮᱫᱚ ᱚᱱᱠᱟ ᱡᱟᱫᱟ ᱯᱷᱟᱭᱫᱟ ᱫᱚ ᱵᱟᱹᱱᱩᱜᱼᱟ᱾ ᱵᱟᱥ ᱱᱚᱣᱟ ᱜᱮ ᱢᱤᱫᱴᱮᱡ ᱯᱷᱟᱭᱫᱟ ᱢᱮᱱᱟᱜᱼᱟ, ᱡᱟᱦᱟᱸ ᱫᱚ ᱦᱚᱥᱯᱤᱴᱟᱞ ᱨᱮ ᱞᱟᱭᱤᱱ ᱞᱟᱜᱟᱜ ᱠᱷᱚᱱ ᱟᱵᱚ ᱪᱷᱩᱴᱠᱟᱨᱟ ᱵᱚᱱ ᱧᱟᱢᱟ, ᱡᱟᱦᱟᱸ ᱨᱮ ᱯᱩᱨᱡᱟ ᱤᱫᱤ ᱠᱟᱛᱮ ᱡᱷᱚᱞᱟ ᱨᱮ ᱥᱟᱢᱵᱟᱣ ᱠᱟᱛᱮ ᱟᱭᱢᱟ ᱟᱭᱢᱟ ᱨᱮᱠᱚᱨᱰ ᱛᱟᱦᱮᱱᱟ, ᱚᱱᱟ ᱤᱫᱤ ᱨᱮᱱᱟᱜ ᱠᱳᱭ ᱡᱚᱨᱩᱨᱟᱛ ᱵᱟᱹᱱᱩᱜᱼᱟ᱾ ᱟᱵᱷᱟ ᱱᱟᱢᱵᱟᱨ ᱰᱟᱞᱟᱣ ᱢᱮ, ᱮᱠᱥᱮᱥ ᱮᱢᱟᱭ ᱢᱮ, ᱟᱨ ᱟᱢᱟᱜ ᱡᱚᱛᱚ ᱯᱩᱨᱡᱟ ᱫᱚ ᱰᱚᱠᱴᱚᱨ ᱴᱷᱮᱱ ᱯᱚᱦᱚᱸᱪᱟᱣ ᱮᱱᱟ, ᱥᱮ ᱟᱢ ᱡᱟᱦᱟᱸ ᱨᱮ ᱡᱟᱭᱜᱟ ᱨᱮ ᱨᱤᱠᱣᱟᱭᱟᱨᱰ ᱢᱮᱱᱟᱜ ᱛᱟᱢᱟ, ᱟᱢᱟᱜ ᱯᱩᱨᱡᱟ ᱨᱮᱱᱟᱜ, ᱟᱢᱟᱜ ᱪᱤᱴᱴᱷᱟ ᱨᱮᱱᱟᱜ, ᱟᱢᱟᱜ ᱠᱟᱜᱚᱡᱽ ᱨᱮᱱᱟᱜ ᱚᱸᱰᱮ ᱯᱚᱦᱚᱸᱪᱟᱜᱼᱟ᱾ ᱢᱮᱱ ᱫᱟᱲᱮᱭᱟᱜᱼᱟ ᱵᱚᱱ ᱢᱤᱫᱴᱮᱡ ᱰᱤᱡᱤ ᱞᱚᱠᱟᱨ ᱡᱮᱞᱮᱠᱟ ᱛᱟᱦᱮᱸ ᱞᱮᱱᱟ, ᱚᱱᱠᱟ ᱜᱮ ᱱᱚᱣᱟ ᱫᱚ ᱦᱮᱞᱛᱷ ᱨᱮᱱᱟᱜ ᱢᱤᱫᱴᱮᱡ ᱰᱤᱡᱤ ᱞᱚᱠᱟᱨ ᱠᱟᱱᱟ, ᱡᱟᱦᱟᱸ ᱨᱮ ᱟᱵᱚᱣᱟᱜ ᱴᱳᱴᱟᱞ ᱦᱮᱞᱛᱷ ᱨᱮᱱᱟᱜ ᱨᱤᱯᱳᱨᱴ ᱟᱨ ᱨᱮᱠᱚᱨᱰ ᱛᱟᱦᱮᱱᱟ᱾ ᱵᱟᱥ ᱱᱚᱣᱟ ᱠᱟᱱ ᱜᱮᱭᱟ ᱟᱵᱷᱟ ᱠᱟᱨᱰ ᱫᱚ᱾ ᱛᱚ ᱟᱵᱷᱟ ᱠᱟᱨᱰ ᱫᱚ ᱡᱟᱦᱟᱸ ᱛᱤᱱᱟᱹᱜ ᱦᱚᱲ ᱟᱵᱚᱣᱟᱜ ᱯᱷᱮᱢᱤᱞᱤ ᱨᱮ ᱢᱮᱱᱟᱜ ᱵᱚᱱᱟ, ᱪᱟᱦᱮ ᱚᱱᱟ ᱫᱚ 5 ᱥᱟᱞ ᱠᱷᱚᱱ ᱪᱮᱛᱟᱱ ᱨᱮᱱ ᱡᱟᱦᱟᱸᱭ ᱜᱤᱫᱽᱨᱟᱹᱣᱟᱜ ᱟᱫᱷᱟᱨ ᱠᱟᱨᱰ ᱵᱮᱱᱟᱣ ᱠᱟᱱᱟ, ᱩᱱᱤᱭᱟᱜ ᱟᱵᱷᱟ ᱠᱟᱨᱰ ᱵᱮᱱᱟᱜᱼᱟ᱾ ᱡᱟᱦᱟᱸ ᱛᱤᱱᱟᱹᱜ ᱜᱮ ᱢᱚᱛᱞᱚᱵ ᱢᱮᱢᱵᱟᱨ ᱢᱮᱱᱟᱜ ᱵᱚᱱᱟ, ᱡᱚᱛᱚ ᱦᱚᱲᱟᱜ ᱵᱮᱱᱟᱜᱼᱟ, ᱚᱠᱚᱭᱟᱜ ᱦᱚᱸ ᱵᱟᱹᱠᱤ ᱫᱚ ᱵᱟᱝ ᱛᱟᱦᱮᱱ ᱪᱮ᱾ ᱵᱟᱹᱠᱤ ᱟᱵᱷᱟ ᱠᱟᱨᱰ ᱛᱤᱦᱤᱧ ᱫᱚ ᱟᱵᱚᱣᱟᱜ ᱯᱩᱨᱟᱹ ᱡᱷᱟᱲᱠᱷᱚᱸᱰ ᱨᱮᱫᱚ ᱵᱟᱝ, ᱯᱩᱨᱟᱹ ᱫᱮᱥ ᱨᱮ ᱵᱮᱱᱟᱜ ᱠᱟᱱᱟ᱾ ᱡᱟᱦᱟᱸ ᱛᱤᱱᱟᱹᱜ ᱨᱟᱡᱽ ᱟᱵᱚᱣᱟᱜ ᱫᱮᱥ ᱨᱮ ᱢᱮᱱᱟᱜᱼᱟ, ᱡᱚᱛᱚ ᱨᱟᱡᱽ ᱨᱮ ᱟᱵᱷᱟ ᱠᱟᱨᱰ ᱠᱚᱢᱯᱟᱞᱥᱟᱨᱤ ᱠᱟᱜᱼᱟᱭ᱾ ᱡᱟᱦᱟᱸᱭ ᱜᱮ ᱱᱚᱣᱟ ᱡᱟᱦᱟᱸ PMJAY ᱡᱟᱦᱟᱸ ᱭᱳᱡᱽᱱᱟ ᱢᱮᱱᱟᱜᱼᱟ, ᱡᱟᱦᱟᱸ ᱢᱮᱱᱟᱜᱼᱟ ᱜᱟᱛᱮ ᱠᱚ, ᱱᱚᱣᱟ ᱭᱳᱡᱽᱱᱟ ᱡᱟᱦᱟᱸ ᱢᱮᱱᱟᱜᱼᱟ, ᱯᱨᱚᱫᱷᱟᱱ ᱢᱚᱱᱛᱨᱤ ᱣᱟᱞᱟ ᱡᱟᱦᱟᱸ ᱟᱭᱩᱥᱢᱟᱱ ᱟᱨᱳᱜᱽᱭᱚ ᱭᱳᱡᱽᱱᱟ ᱢᱮᱱᱟᱜᱼᱟ, ᱱᱚᱣᱟ ᱨᱮ ᱟᱵᱚ ᱟᱹᱰᱤ ᱵᱮᱥ ᱛᱮ ᱞᱟᱵᱷ ᱩᱴᱷᱟᱹᱣ ᱞᱟᱹᱜᱤᱫ ᱛᱮ ᱟᱵᱚᱣᱟᱜ ᱟᱵᱷᱟ ᱠᱟᱨᱰ ᱨᱮᱱᱟᱜ ᱦᱚᱸ ᱡᱟᱹᱨᱩᱨᱟᱛ ᱯᱟᱲᱟᱜ ᱠᱟᱱᱟ᱾ ᱛᱚ ᱚᱱᱟᱛᱮ ᱛᱤᱦᱤᱧ ᱟᱵᱷᱟ ᱠᱟᱨᱰ ᱨᱮᱱᱟᱜ ᱨᱤᱠᱣᱟᱭᱟᱨᱰ ᱢᱮᱱᱟᱜᱼᱟ, ᱟᱵᱷᱟ ᱠᱟᱨᱰ ᱵᱮᱱᱟᱣ ᱛᱟᱵᱚᱱ ᱯᱮ᱾ ᱟᱜᱟᱨ ᱱᱚᱣᱟ ᱱᱩᱠᱥᱟᱱ ᱨᱮᱱᱟᱜ ᱵᱚᱱ ᱧᱮᱞ ᱠᱷᱟᱡ ᱫᱚ, ᱱᱚᱣᱟ ᱨᱮᱱᱟᱜ ᱱᱩᱠᱥᱟᱱ ᱫᱚ ᱪᱮᱫ ᱜᱮ ᱵᱟᱹᱱᱩᱜᱼᱟ᱾ ᱟᱵᱷᱟ ᱠᱟᱨᱰ ᱵᱮᱱᱟᱣ ᱠᱟᱛᱮ ᱟᱢᱟᱜ ᱠᱳᱭ ᱵᱤ ᱱᱩᱠᱥᱟᱱ ᱵᱟᱝ ᱦᱩᱭ ᱫᱟᱲᱮᱭᱟᱜᱼᱟ, ᱠᱳᱭ ᱵᱤ ᱱᱩᱠᱥᱟᱱ ᱵᱟᱹᱱᱩᱜᱼᱟ, ᱢᱮᱱ ᱫᱟᱲᱮᱭᱟᱜᱼᱟ ᱵᱚᱱ 0% ᱱᱩᱠᱥᱟᱱ ᱨᱮᱱᱟᱜ ᱪᱟᱱᱥᱮᱥ ᱢᱮᱱᱟᱜᱼᱟ᱾ ᱛᱚ ᱱᱚᱣᱟ ᱛᱮ ᱡᱟᱦᱟᱸ ᱟᱵᱷᱟ ᱠᱟᱨᱰ ᱢᱮᱱᱟᱜ ᱛᱟᱵᱚᱱᱟ, ᱡᱟᱹᱨᱩᱲ ᱵᱮᱱᱟᱣ ᱛᱟᱵᱚᱱ ᱯᱮ᱾ ᱟᱨ ᱱᱤᱛᱚᱜ ᱥᱟᱨᱮᱡ ᱮᱱᱟ ᱠᱤ ᱪᱮᱫ ᱞᱮᱠᱟ ᱛᱮᱞᱮ ᱵᱮᱱᱟᱣᱟ, ᱚᱠᱟᱨᱮ ᱪᱟᱞᱟᱣ ᱠᱟᱛᱮ ᱞᱮ ᱵᱮᱱᱟᱣᱟ? ᱡᱟᱦᱟᱸᱭᱟᱜ ᱪᱷᱩᱴᱟᱹᱣ ᱮᱱᱟ ᱥᱮ ᱡᱟᱦᱟᱸᱭᱟᱜ ᱟᱫᱷᱟᱨ ᱱᱟᱢᱵᱟᱨ ᱢᱳᱵᱟᱭᱤᱞ ᱨᱮ ᱞᱤᱝᱠ ᱵᱟᱝ ᱛᱟᱦᱮᱸ ᱞᱮᱱᱟ, ᱩᱱᱤᱭᱟᱜ ᱪᱮᱫ ᱞᱮᱠᱟᱛᱮ ᱵᱮᱱᱟᱜᱼᱟ? ᱫᱮᱞᱟ ᱱᱚᱣᱟ ᱦᱚᱸᱵᱚᱱ ᱵᱟᱲᱟᱭᱟ᱾ ᱮᱠᱪᱩᱭᱮᱞ ᱨᱮ ᱜᱟᱛᱮ ᱠᱚ, ᱟᱜᱟᱨ ᱡᱟᱦᱟᱸᱭ ᱟᱫᱷᱤᱠᱟᱨᱤ ᱥᱮ ᱡᱟᱦᱟᱸᱭ ᱜᱮ ᱵᱮᱱᱟᱣ ᱟᱯᱮ ᱴᱷᱮᱱ ᱠᱚ ᱦᱤᱡᱩᱜ ᱠᱟᱱᱟ, ᱩᱱᱠᱩ ᱱᱚᱣᱟ ᱠᱷᱚᱵᱚᱨ ᱫᱚᱠᱚ ᱞᱟᱹᱭ ᱫᱟᱲᱮᱭᱟᱯᱮᱭᱟ ᱯᱩᱨᱟᱹ ᱯᱨᱚᱯᱟᱨᱞᱤ᱾ ᱞᱮᱠᱤᱱ ᱟᱜᱟᱨ ᱩᱱᱠᱩ ᱵᱟᱠᱚ ᱵᱟᱲᱟᱭᱟ ᱥᱮ ᱩᱱᱠᱩ ᱟᱯᱮ ᱯᱮ ᱪᱷᱩᱴᱟᱹᱣ ᱮᱱᱟ ᱢᱮᱱᱠᱷᱟᱱ ᱫᱚ, ᱛᱟᱵ ᱟᱯᱮ ᱟᱯᱱᱟᱨᱟᱜ ᱢᱳᱵᱟᱭᱤᱞ ᱛᱮᱦᱚᱸ, ᱥᱢᱟᱨᱴ ᱯᱷᱳᱱ ᱛᱮᱦᱚᱸ ᱯᱮ ᱵᱮᱱᱟᱣ ᱫᱟᱲᱮᱭᱟᱜ ᱜᱮᱭᱟ᱾ ᱟᱜᱟᱨ ᱡᱟᱦᱟᱸᱴᱟᱜ ᱥᱟᱭᱵᱟᱨ ᱠᱮᱯᱷᱮ ᱨᱮ ᱪᱟᱞᱟᱣ ᱠᱟᱛᱮ ᱯᱮ ᱵᱮᱱᱟᱣ ᱫᱟ ᱢᱮᱱᱠᱷᱟᱱ ᱚᱱᱟ ᱢᱟ ᱟᱹᱰᱤ ᱢᱚᱡᱽ ᱠᱟᱛᱷᱟ ᱠᱟᱱᱟ, ᱞᱮᱠᱤᱱ ᱚᱲᱟᱜ ᱨᱮ ᱫᱩᱲᱩᱵ ᱠᱟᱛᱮ ᱦᱚᱸ ᱢᱤᱫᱴᱮᱡ ᱟᱵᱷᱟ ᱠᱟᱨᱰ ᱫᱚ ᱥᱮ ᱱᱤᱛᱚᱜ ᱡᱟᱦᱟᱸ ᱛᱤᱱᱟᱹᱜ ᱠᱟᱨᱰ ᱜᱮ ᱟᱜᱟᱨ ᱵᱟᱲᱟᱭᱟᱵᱚᱱ ᱵᱮᱱᱟᱣ, ᱛᱚ ᱡᱚᱛᱚ ᱠᱟᱨᱰ ᱟᱵᱚ ᱢᱳᱵᱟᱭᱤᱞ ᱠᱷᱚᱱ ᱜᱮᱵᱚᱱ ᱵᱮᱱᱟᱣ ᱫᱟᱲᱮᱭᱟᱜᱼᱟ᱾ ᱛᱚ ᱟᱵᱷᱟ ᱠᱟᱨᱰ ᱦᱚᱸ ᱟᱵᱚ ᱢᱳᱵᱟᱭᱤᱞ ᱛᱮᱵᱚᱱ ᱵᱮᱱᱟᱣ ᱫᱟᱲᱮᱭᱟᱜᱼᱟ᱾ ᱟᱵᱷᱟ ᱠᱟᱨᱰ ᱨᱮᱱᱟᱜ ᱢᱤᱫᱴᱮᱡ ᱮᱯᱞᱤᱠᱮᱥᱚᱱ ᱦᱤᱡᱩᱜ ᱠᱟᱱᱟ, ᱡᱟᱦᱟᱸ ᱫᱚ ᱟᱯᱮ ᱯᱞᱮ ᱥᱴᱳᱨ ᱨᱮ ᱪᱟᱞᱟᱣ ᱠᱟᱛᱮ ᱯᱮ ᱢᱚᱛᱞᱚᱵ ᱯᱮ ᱰᱟᱣᱩᱱᱞᱳᱰ ᱫᱟᱲᱮᱭᱟᱜᱼᱟ᱾ ᱟᱨ ᱚᱱᱟ ᱮᱯᱞᱤᱠᱮᱥᱚᱱ ᱰᱟᱣᱩᱱᱞᱳᱰ ᱠᱟᱛᱮ ᱵᱟᱫ ᱚᱸᱰᱮ ᱥᱟᱭᱤᱱ ᱟᱯ ᱣᱟᱜᱮᱨᱟ ᱠᱟᱛᱮ ᱟᱯᱮ ᱟᱨᱟᱢ ᱛᱮ ᱡᱟᱦᱟᱸᱭ ᱦᱚᱲᱟᱜ ᱜᱮ ᱟᱵᱷᱟ ᱠᱟᱨᱰ ᱯᱮ ᱵᱮᱱᱟᱣ ᱫᱟᱲᱮᱭᱟᱜᱼᱟ᱾ ᱛᱚ ᱜᱟᱛᱮ ᱠᱚ, ᱱᱚᱣᱟ ᱠᱟᱱ ᱜᱮᱭᱟ ᱟᱵᱷᱟ ᱠᱟᱨᱰ ᱫᱚ᱾ ᱛᱚ ᱛᱤᱦᱤᱧ ᱱᱚᱣᱟ ᱵᱷᱤᱰᱤᱭᱳ ᱨᱮ ᱟᱯᱮ ᱠᱚᱢᱮᱱᱴ ᱠᱟᱛᱮ ᱞᱟᱹᱭ ᱛᱟᱵᱚᱱ ᱯᱮ, ᱟᱯᱮ ᱥᱮᱫ ᱡᱟᱦᱟᱸ ᱡᱤᱞᱟ ᱠᱷᱚᱱ, ᱡᱟᱦᱟᱸ ᱰᱤᱥᱴᱨᱤᱠᱴ ᱠᱷᱚᱱ, ᱡᱟᱦᱟᱸ ᱨᱟᱡᱽ ᱠᱷᱚᱱ ᱱᱚᱣᱟ ᱵᱷᱤᱰᱤᱭᱳ ᱯᱮ ᱧᱮᱞ ᱮᱫᱟ, ᱚᱸᱰᱮ ᱪᱮᱫ ᱟᱵᱷᱟ ᱠᱟᱨᱰ ᱵᱮᱱᱟᱣ ᱮᱱᱟ ᱥᱮ ᱵᱟᱝ ᱵᱮᱱᱟᱣ ᱠᱟᱱᱟ? ᱟᱜᱟᱨ ᱵᱟᱝ ᱵᱮᱱᱟᱣ ᱠᱟᱱ ᱠᱷᱟᱱ ᱞᱟᱹᱭ ᱛᱟᱵᱚᱱ ᱯᱮ, ᱟᱨ ᱟᱜᱟᱨ ᱟᱯᱮᱭᱟᱜ ᱜᱮ ᱪᱷᱩᱴᱟᱹᱣ ᱠᱟᱱ ᱠᱷᱟᱱ ᱚᱱᱟ ᱦᱚᱸ ᱞᱟᱹᱭ ᱛᱟᱵᱚᱱ ᱯᱮ᱾ ᱢᱟ ᱮᱱᱠᱷᱟᱱ ᱠᱚᱢᱮᱱᱴ ᱵᱚᱠᱥ ᱠᱷᱩᱞᱟ ᱜᱮᱭᱟ, ᱠᱚᱢᱮᱱᱴ ᱛᱟᱵᱚᱱ ᱯᱮ ᱯᱷᱟᱴᱟᱯᱷᱟᱴ, ᱟᱨ ᱵᱚᱱ ᱧᱟᱯᱟᱢ ᱠᱟᱱᱟ ᱥᱟᱱᱛᱷᱟᱞᱤ ᱨᱮᱱᱟᱜ ᱟᱨᱦᱚᱸ ᱢᱤᱫᱴᱮᱱ ᱱᱚᱝᱠᱟ ᱜᱮ ᱤᱱᱴᱟᱨᱮᱥᱴᱤᱝ ᱵᱷᱤᱰᱤᱭᱳ ᱨᱮ᱾ ᱜᱟᱛᱮ ᱠᱚ, ᱟᱭᱩᱥᱢᱟᱱ ᱵᱷᱟᱨᱚᱛ ᱭᱳᱡᱚᱱᱟ ᱨᱮᱱᱟᱜ ᱡᱟᱦᱟᱸ 5 ᱞᱟᱠᱷ ᱦᱟᱹᱵᱤᱡ ᱨᱮᱱᱟᱜ ᱢᱩᱯᱷᱛ ᱤᱞᱟᱡᱽ ᱢᱮᱱᱟᱜᱼᱟ, ᱛᱚ ᱱᱚᱣᱟ ᱨᱮᱱᱟᱜ ᱯᱷᱟᱭᱫᱟ ᱩᱴᱷᱟᱹᱣ ᱞᱟᱹᱜᱤᱫ ᱛᱮ ᱟᱭᱩᱥᱢᱟᱱ ᱠᱟᱨᱰ ᱦᱚᱸ ᱵᱚᱱ ᱵᱮᱱᱟᱣ ᱠᱟᱜᱼᱟ᱾ ᱥᱚᱨᱠᱟᱨᱤ ᱭᱳᱡᱚᱱᱟ, ᱟᱭᱢᱟ ᱜᱟᱱ ᱭᱳᱡᱚᱱᱟ ᱢᱮᱱᱟᱜᱼᱟ, ᱟᱨ ᱠᱷᱟᱥ ᱠᱟᱨ ᱚᱱᱠᱟ ᱨᱮᱸᱜᱮᱡ ᱦᱚᱲ ᱞᱟᱹᱜᱤᱫ ᱟᱹᱰᱤ ᱭᱳᱡᱚᱱᱟ ᱢᱮᱱᱟᱜᱼᱟ᱾ ᱞᱮᱠᱤᱱ ᱟᱵᱚ ᱨᱮᱸᱜᱮᱡ ᱦᱚᱲ ᱫᱚ ᱥᱤᱨᱤᱯᱷ ᱯᱚᱭᱥᱟ ᱨᱮᱫᱚ ᱵᱟᱝ, ᱱᱚᱞᱮᱡᱽ ᱨᱮᱦᱚᱸ ᱨᱮᱸᱜᱮᱡ ᱵᱚᱱ ᱛᱟᱦᱮᱱ ᱠᱟᱱᱟ, ᱡᱟᱱᱠᱟᱨᱤ ᱨᱮᱦᱚᱸ ᱨᱮᱸᱜᱮᱡ ᱵᱚᱱ ᱛᱟᱦᱮᱱ ᱠᱟᱱᱟ᱾ ᱟᱨ ᱡᱟᱱᱠᱟᱨᱤ ᱚᱵᱷᱟᱵᱽ ᱠᱤ ᱣᱟᱡᱟ ᱛᱮ ᱠᱟᱹᱭ ᱵᱟᱨ ᱟᱵᱚ ᱟᱭᱢᱟ ᱜᱟᱱ ᱚᱱᱠᱟᱱᱟᱜ ᱥᱚᱨᱠᱟᱨᱟᱜ ᱭᱳᱡᱚᱱᱟ ᱢᱮᱱᱟᱜᱼᱟ, ᱡᱟᱦᱟᱸ ᱭᱳᱡᱚᱱᱟ ᱨᱮᱱᱟᱜ ᱞᱟᱵᱷ ᱵᱟᱵᱚᱱ ᱩᱴᱷᱟᱹᱣ ᱫᱟᱲᱮᱭᱟᱜ ᱠᱟᱱᱟ᱾ ᱛᱚ ᱜᱟᱛᱮ ᱠᱚ, ᱚᱱᱟᱛᱮ ᱢᱤᱫᱴᱮᱱ ᱥᱤᱨᱤᱡᱽ ᱟᱵᱚᱣᱟᱜ ᱪᱮᱱᱮᱞ ᱨᱮ ᱪᱟᱞᱟᱣ ᱠᱟᱱᱟ, ᱡᱟᱦᱟᱸ ᱥᱚᱨᱠᱟᱨᱤ ᱭᱳᱡᱚᱱᱟ ᱠᱷᱚᱱ ᱨᱤᱞᱮᱴᱮᱰ ᱢᱚᱡᱽ ᱢᱚᱡᱽ ᱵᱷᱤᱰᱤᱭᱳ ᱟᱵᱚᱣᱟᱜ ᱪᱮᱱᱮᱞ ᱨᱮ ᱦᱤᱡᱩᱜ ᱛᱮᱜᱮ ᱢᱮᱱᱟᱜᱼᱟ, ᱟᱯᱰᱮᱴ ᱦᱤᱡᱩᱜ ᱛᱮᱜᱮ ᱛᱟᱦᱮᱱ ᱠᱟᱱᱟ, ᱡᱟᱹᱨᱩᱲ ᱧᱮᱞ ᱛᱟᱵᱚᱱ ᱯᱮ᱾ ᱟᱨ ᱥᱟᱱᱛᱷᱟᱞᱤ ᱨᱮᱱᱟᱜ ᱟᱭᱢᱟ ᱜᱟᱱ ᱱᱤᱭᱩᱡᱽ, ᱟᱨ ᱤᱱᱴᱟᱨᱮᱥᱴᱤᱝ ᱟᱨ ᱤᱱᱯᱷᱚᱨᱢᱮᱴᱤᱵᱷ ᱵᱷᱤᱰᱤᱭᱳ ᱧᱮᱞ ᱞᱟᱹᱜᱤᱫ ᱛᱮ ᱟᱵᱚᱣᱟᱜ ᱪᱮᱱᱮᱞ ᱨᱮ ᱟᱭᱢᱟ ᱜᱟᱱ ᱵᱷᱤᱰᱤᱭᱳ ᱟᱯᱞᱳᱰᱮᱰ ᱢᱮᱱᱟᱜᱼᱟ᱾ ᱣᱮᱞ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱠᱚᱢᱮᱱᱴ ᱥᱮᱠᱥᱚᱱ ᱨᱮ ᱞᱟᱹᱭ ᱛᱟᱵᱚᱱ ᱯᱮ, ᱟᱯᱮ ᱴᱷᱮᱱ ᱛᱤᱱᱟᱹᱜ ᱠᱟᱨᱰ ᱢᱮᱱᱟᱜᱼᱟ? ᱟᱫᱷᱟᱨ ᱠᱟᱨᱰ ᱢᱮᱱᱟᱜ ᱛᱟᱯᱮ ᱜᱮᱭᱟ, ᱵᱷᱳᱴᱟᱨ ID card ᱢᱮᱱᱟᱜ ᱛᱟᱯᱮ ᱜᱮᱭᱟ, ᱯᱮᱱ ᱠᱟᱨᱰ ᱢᱮᱱᱟᱜ ᱛᱟᱯᱮ ᱜᱮᱭᱟ, ᱟᱨ ᱡᱟᱦᱟᱸ ᱛᱤᱱᱟᱹᱜ ᱠᱟᱨᱰ ᱢᱮᱱᱟᱜᱼᱟ, ᱡᱚᱛᱚ ᱠᱟᱨᱰ ᱜᱮ ᱵᱟᱨᱮᱛᱮ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱦᱮᱸ, ᱱᱮᱠᱥᱴ ᱵᱷᱤᱰᱤᱭᱳ ᱚᱠᱟᱴᱟᱜ ᱴᱚᱯᱤᱠᱥ ᱨᱤᱧ ᱵᱮᱱᱟᱣ ᱛᱟᱵᱚᱱᱟ, ᱚᱠᱟᱴᱟᱜ ᱴᱚᱯᱤᱠᱥ ᱨᱮ ᱡᱟᱫᱟ ᱡᱟᱹᱨᱩᱨᱚᱛ ᱢᱮᱱᱟᱜᱼᱟ ᱟᱯᱮ ᱡᱚᱛᱚ ᱥᱟᱱᱛᱟᱞᱤ ᱚᱰᱤᱭᱮᱱᱥ ᱟᱜ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱞᱟᱹᱭ ᱛᱟᱵᱚᱱ ᱯᱮ᱾ ᱟᱜᱟᱨ ᱡᱟᱦᱟᱸᱴᱟᱜ ᱴᱚᱯᱤᱠ ᱨᱮ 10 ᱴᱤ ᱠᱷᱚᱱ ᱡᱟᱹᱥᱛᱤ ᱠᱚᱢᱮᱱᱴ ᱦᱮᱡ ᱮᱱᱟ, ᱢᱮᱱᱠᱷᱟᱱ ᱚᱱᱟ ᱨᱮ ᱢᱤᱫᱴᱮᱡ ᱵᱷᱤᱰᱤᱭᱳ ᱵᱮᱱᱟᱜᱼᱟ ᱯᱟᱠᱠᱟ ᱜᱮᱭᱟ᱾ ᱟᱨ ᱧᱟᱯᱟᱢ ᱠᱟᱱᱟ ᱵᱚᱱ ᱦᱟᱸᱜ ᱥᱟᱱᱛᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱤᱱᱯᱷᱚᱨᱢᱮᱴᱤᱵᱷ ᱵᱷᱤᱰᱤᱭᱳ ᱨᱮ᱾ ᱣᱮᱞ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱫᱚ ᱟᱹᱰᱤ ᱤᱱᱯᱷᱚᱨᱢᱮᱴᱤᱵᱷ ᱵᱷᱤᱰᱤᱭᱳ ᱛᱟᱦᱮᱸ ᱞᱮᱱᱟ᱾ ᱟᱨ ᱚᱱᱟ ᱫᱚ ᱛᱟᱦᱮᱸ ᱞᱮᱱᱟ ᱟᱵᱷᱟ ᱠᱟᱨᱰ ᱠᱮ ᱵᱟᱨᱮ ᱛᱮ᱾ ᱟᱵᱷᱟ ᱠᱟᱨᱰ ᱪᱮᱫ ᱞᱮᱠᱟᱛᱮ ᱵᱮᱱᱟᱜᱼᱟ, ᱚᱠᱚᱭᱟᱜ ᱵᱮᱱᱟᱜᱼᱟ, ᱚᱠᱟ ᱠᱷᱚᱱ ᱵᱚᱱ ᱵᱮᱱᱟᱣᱟ, ᱟᱨ ᱪᱮᱫ ᱯᱷᱟᱭᱫᱟ, ᱪᱮᱫ ᱱᱩᱠᱥᱟᱱ, ᱱᱚᱣᱟ ᱡᱚᱛᱚ ᱠᱮ ᱵᱟᱨᱮ ᱛᱮ ᱟᱵᱚ ᱟᱵᱷᱟ ᱠᱟᱨᱰ ᱠᱮ ᱵᱟᱨᱮ ᱛᱮᱵᱚᱱ ᱚᱞᱨᱮᱰᱤ ᱵᱚᱱ ᱵᱟᱲᱟᱭ ᱪᱩᱠᱟᱹᱣ ᱟᱠᱟᱫᱼᱟ᱾ ᱛᱚ ᱛᱮᱦᱮᱧᱟᱜ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱧᱟᱯᱟᱢ ᱠᱟᱱᱟ ᱵᱚᱱ ᱦᱟᱸᱜ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱟᱵᱚᱣᱟᱜ ᱟᱯᱱᱟᱨᱟᱜ ᱪᱮᱱᱮᱞ ᱨᱟᱡᱮᱥ ᱥᱚᱨᱮᱱ ᱚᱯᱷᱤᱥᱤᱭᱟᱞ ᱭᱩᱴᱩᱵᱽ ᱪᱮᱱᱮᱞ ᱵᱟᱯᱮ ᱥᱟᱵᱥᱠᱨᱟᱭᱤᱵ ᱠᱟᱜ, ᱡᱚᱞᱫᱤ ᱥᱟᱵᱥᱠᱨᱟᱭᱤᱵ ᱛᱟᱵᱚᱱ ᱯᱮ, ᱪᱮᱫᱟᱜ ᱥᱮ ᱟᱨ ᱱᱚᱰᱮ ᱢᱚᱡᱽ ᱢᱚᱡᱽ ᱤᱱᱴᱟᱨᱮᱥᱴᱤᱝ ᱵᱷᱤᱰᱤᱭᱳ ᱢᱮᱱᱟᱜᱼᱟ, ᱤᱱᱯᱷᱚᱨᱢᱮᱴᱤᱵᱷ ᱵᱷᱤᱰᱤᱭᱳ ᱢᱮᱱᱟᱜᱼᱟ ᱟᱨ ᱮᱱᱴᱟᱨᱴᱮᱱᱢᱮᱱᱴ ᱵᱷᱤᱰᱤᱭᱳ ᱢᱮᱱᱟᱜᱼᱟ, ᱡᱟᱦᱟᱸ ᱫᱚ ᱟᱵᱚᱣᱟᱜ ᱤᱱᱰᱟᱥᱴᱨᱤ ᱟᱨ ᱟᱵᱚᱣᱟᱜ ᱠᱟᱞᱪᱟᱨ ᱠᱷᱚᱱ ᱨᱤᱞᱮᱴᱮᱰ ᱢᱮᱱᱟᱜᱼᱟ᱾ ᱛᱚ ᱛᱮᱦᱮᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾